পাট্টা পাওয়া জমি অবিলম্বে ফেরত দিতে হবে। দিতে হবে, দিতে হবে। বেদখল হয়ে যাওয়া আমাদের পাট্টা পাওয়া জমি অবিলম্বে ফেরত দিতে হবে। দিতে হবে, দিতে হবে। পাট্টা পাওয়া জমি অবিলম্বে ফেরত দিতে হবে। দিতে হবে, দিতে হবে। আমাদের পাট্টা পাওয়া জমি অবিলম্বে ফেরত দিতে হবে। দিতে হবে, দিতে হবে। ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱵᱤᱨᱵᱷᱩᱢ ᱨᱮᱱᱟᱜ ᱡᱚᱢᱤ ᱦᱟᱱᱛᱮ ᱱᱟᱛᱮ ᱨᱮᱡᱚᱜ ᱠᱟᱱᱟ, ᱥᱟᱱᱟᱢ ᱴᱚᱴᱷᱟ ᱨᱮᱱᱟᱜ ᱜᱮ ᱨᱮᱡᱚᱜ ᱠᱟᱱᱟ᱾ ᱵᱳᱞᱯᱩᱨ ᱥᱟᱱᱛᱤᱱᱤᱠᱮᱛᱚᱱ ᱨᱮ ᱢᱤᱫ ᱡᱟᱭᱜᱟ ᱨᱮ ᱟᱹᱰᱤ ᱩᱛᱟᱹᱨ ᱡᱚᱢᱤ ᱢᱤᱫ ᱥᱚᱸᱜᱮ ᱛᱮ ᱨᱮᱡ ᱟᱠᱟᱱᱟ᱾ ᱚᱱᱟ ᱡᱚᱢᱤ ᱨᱮᱱᱟᱜ ᱫᱚᱨᱵᱟᱨ ᱞᱟᱹᱜᱤᱫ ᱜᱮᱠᱚ ᱦᱮᱡ ᱟᱠᱟᱱ ᱛᱟᱦᱮᱸᱫ ᱛᱤᱦᱤᱧ ᱥᱤᱣᱲᱤ ᱨᱮ, ᱰᱤᱮᱢ ᱚᱯᱷᱤᱥ ᱨᱮ, ᱰᱤᱮᱞᱟᱨ ᱚᱯᱷᱤᱥ ᱨᱮ᱾ ᱜᱚᱢᱠᱮ, ᱚᱠᱚᱭ ᱥᱟᱝ ᱯᱮ ᱧᱟᱯᱟᱢ ᱮᱱᱟ? ᱟᱞᱮ ᱛᱤᱦᱤᱧ ᱱᱚᱰᱮ ᱧᱟᱯᱟᱢ ᱞᱟᱹᱜᱤᱫ ᱞᱮ ᱦᱮᱡ ᱞᱮᱱᱟ ᱟᱹᱫᱤᱵᱟᱹᱥᱤ ᱡᱤᱵᱚᱱ ᱡᱤᱵᱤᱠᱟ ᱳ ᱵᱷᱩᱢᱤ ᱨᱚᱠᱠᱷᱟ ᱠᱚᱢᱤᱴᱤ ᱯᱟᱦᱴᱟ ᱠᱷᱚᱱ ᱢᱟᱱᱚᱛᱟᱱ ᱰᱤᱮᱢ ᱥᱟᱦᱮᱵᱽ ᱱᱩᱭ ᱴᱷᱮᱡ ᱧᱟᱯᱟᱢ ᱞᱟᱹᱜᱤᱫ ᱮᱵᱚᱝ ᱫᱟᱹᱵᱤ ᱫᱟᱣᱟ, ᱚᱱᱟ ᱥᱟᱶᱛᱮ ᱢᱮᱢᱳᱨᱮᱱᱰᱟᱢ ᱮᱢ ᱞᱟᱹᱜᱤᱫ ᱟᱞᱮ ᱞᱮ ᱦᱮᱡ ᱞᱮᱱᱟ᱾ ᱢᱮᱱᱠᱷᱟᱱ ᱰᱤᱮᱢ ᱥᱟᱦᱮᱵᱽ ᱵᱟᱹᱱᱩᱭ ᱠᱟᱫᱮᱭᱟ᱾ ᱟᱫᱚ ᱡᱮᱦᱮᱛᱩ ᱱᱚᱣᱟ ᱫᱚ ᱞᱮᱱᱰ ᱥᱚᱝᱠᱨᱟᱱᱛᱚ ᱵᱤᱥᱚᱭ ᱠᱟᱱᱟ, ᱟᱫᱚ ᱚᱱᱟᱛᱮ ᱮᱰᱤᱮᱢ ᱡᱮᱞᱟ ᱵᱷᱩᱢᱤ ᱳ ᱵᱷᱩᱢᱤ ᱥᱚᱝᱥᱠᱟᱨ ᱟᱫᱷᱤᱠᱟᱨᱤᱠ ᱱᱩᱭ ᱡᱟᱦᱟᱸ ᱠᱟᱱᱟᱭ, ᱱᱩᱭ ᱥᱟᱶ ᱞᱮ ᱧᱟᱯᱟᱢ ᱮᱱᱟ᱾ ᱱᱚᱣᱟ ᱡᱟᱦᱟᱸ ᱢᱮᱢᱳᱨᱮᱱᱰᱟᱢ ᱛᱟᱦᱮᱸ ᱠᱟᱱᱟ ᱮᱵᱚᱝ ᱱᱩᱭ ᱴᱷᱮᱱ ᱜᱮ ᱟᱞᱮ ᱚᱱᱟᱞᱮ ᱡᱚᱢᱟ ᱠᱮᱫᱟ᱾ ᱡᱟᱦᱟᱸ ᱠᱚ ᱟᱵᱚ ᱫᱟᱹᱵᱤ ᱫᱟᱣᱟ ᱛᱮᱞᱮ ᱦᱮᱡ ᱞᱮᱱᱟ, ᱥᱟᱱᱟᱢ ᱡᱚᱢᱟ ᱦᱩᱭ ᱟᱠᱟᱱᱟ᱾ ᱟᱨ ᱪᱮᱫ ᱮ ᱢᱮᱱ ᱠᱮᱜᱼᱟ? ᱩᱱᱤ ᱥᱟᱶᱛᱮ ᱢᱤᱫᱴᱮᱱ ᱱᱤᱛᱚᱜ ᱜᱟᱞᱢᱟᱨᱟᱣ ᱦᱩᱭ ᱮᱱᱟ᱾ ᱦᱮᱸ, ᱟᱨ ᱡᱚᱵᱟᱵ ᱨᱮ ᱪᱮᱫ ᱮ ᱢᱮᱱ ᱠᱮᱜᱼᱟ? ᱟᱞᱮ ᱱᱚᱣᱟ ᱡᱟᱦᱟᱸ ᱫᱟᱹᱵᱤ ᱫᱟᱣᱟ ᱛᱮᱞᱮ ᱦᱮᱡ ᱞᱮᱱᱟ, ᱞᱟᱦᱟ ᱨᱮᱜᱮ ᱟᱵᱚᱣᱟᱜ ᱵᱤᱵᱷᱤᱱᱱᱚ ᱢᱤᱰᱤᱭᱟᱢ, ᱵᱤᱵᱷᱤᱱᱱᱚ ᱢᱤᱰᱤᱭᱟ, ᱟᱯᱮ ᱠᱚᱣᱟᱜ ᱥᱳᱥᱟᱞ ᱢᱤᱰᱤᱭᱟ, ᱫᱟ ᱦᱩᱞ ᱱᱤᱭᱩᱡᱽ, ᱱᱚᱣᱟ ᱨᱮᱦᱚᱸ ᱠᱤᱱᱛᱩ ᱱᱚᱝᱠᱟ ᱞᱮᱠᱟ ᱯᱨᱚᱪᱟᱨ ᱦᱩᱭ ᱞᱮᱱᱟ ᱵᱷᱤᱱᱟᱹ ᱵᱷᱤᱱᱟᱹ ᱥᱚᱢᱚᱭ, ᱡᱮ ᱟᱵᱚ ᱵᱳᱞᱯᱩᱨ ᱛᱚᱛᱷᱟ ᱵᱤᱨᱵᱷᱩᱢ ᱨᱮ ᱵᱷᱤᱱᱟᱹ ᱵᱷᱤᱱᱟᱹ ᱴᱚᱴᱷᱟ ᱨᱮ ᱟᱵᱚ ᱦᱚᱲ ᱠᱚᱣᱟᱜ ᱡᱟᱦᱟᱸ ᱠᱷᱮᱛ ᱦᱟᱥᱟ, ᱱᱚᱣᱟ ᱠᱷᱮᱛ ᱦᱟᱥᱟ ᱮᱴᱟᱜ ᱠᱚ ᱟᱹᱫᱤᱵᱟᱹᱥᱤ ᱵᱟᱝ ᱠᱟᱛᱮ ᱡᱮᱱᱟᱨᱮᱞ ᱠᱟᱥᱴ ᱨᱮᱱ ᱫᱤᱠᱩ ᱠᱚ, ᱢᱩᱥᱞᱟᱹ ᱠᱚ ᱟᱵᱚᱣᱟᱜ ᱡᱳᱨ ᱠᱚᱨᱮ ᱠᱚ ᱨᱮᱡ ᱮᱫ ᱛᱟᱵᱚᱱᱟ᱾ ᱮᱵᱚᱝ ᱜᱚᱴᱟ ᱵᱳᱞᱯᱩᱨ ᱟᱰᱮᱯᱟᱥᱮ ᱫᱚ ᱱᱚᱣᱟ ᱜᱚᱴᱟ ᱜᱮ ᱱᱚᱣᱟ ᱢᱤᱫᱴᱮᱡ ᱡᱟᱭᱜᱟ ᱨᱮ ᱛᱤᱸᱜᱩ ᱟᱠᱟᱱᱟ᱾ ᱟᱫᱚ ᱛᱤᱦᱤᱧ ᱵᱤᱥᱮᱥ ᱠᱟᱭᱛᱮ ᱚᱸᱰᱮ ᱵᱳᱞᱯᱩᱨ ᱥᱩᱨ ᱨᱮ, ᱵᱳᱞᱯᱩᱨ ᱥᱟᱵ ᱰᱤᱵᱷᱤᱥᱚᱱ ᱨᱮ ᱡᱟᱦᱟᱸ ᱛᱟᱦᱮᱸ ᱠᱟᱱᱟ ᱯᱟᱲᱩᱭ ᱛᱷᱟᱱᱟ ᱨᱮᱱᱟᱜ ᱥᱟᱛᱛᱚᱨ ᱜᱨᱟᱢ ᱯᱚᱧᱪᱟᱭᱮᱛ ᱨᱮ, ᱚᱸᱰᱮ ᱠᱷᱚᱧᱡᱚᱱᱯᱩᱨ ᱢᱚᱣᱡᱟ ᱨᱮ 34.5 ᱛᱷᱮᱠᱮ 35 ᱵᱤᱜᱷᱟᱹ ᱡᱚᱢᱤ ᱟᱵᱚ ᱦᱚᱲ ᱠᱚᱣᱟᱜ ᱯᱟᱴᱴᱟ ᱛᱟᱦᱮᱸ ᱠᱟᱱᱟ 1993 ᱥᱟᱞ ᱠᱷᱚᱱ᱾ ᱟᱫᱚ ᱩᱱᱟᱹᱜ ᱫᱤᱱ ᱠᱷᱚᱱ, 1986 ᱠᱷᱚᱱ, ᱚᱱᱟ ᱞᱟᱦᱟ ᱠᱷᱚᱱ ᱠᱚ ᱪᱟᱥ ᱟᱵᱟᱫ ᱟᱹᱜᱩᱭᱮᱫ ᱛᱟᱦᱮᱱᱟ ᱮᱵᱚᱝ ᱟᱵᱚᱨᱮᱱ ᱨᱤᱛᱤᱢᱚᱛᱚ ᱚᱱᱟ ᱠᱚᱨᱮ ᱯᱷᱚᱥᱚᱞ ᱠᱚ ᱟᱨᱡᱟᱣᱮᱫ ᱛᱟᱦᱮᱱᱟ᱾ ᱟᱫᱚ ᱟᱪᱠᱟ ᱜᱮ ᱡᱮᱦᱮᱛᱩ ᱚᱱᱟ ᱮᱞᱟᱠᱟ ᱨᱮᱱᱟᱜ ᱡᱚᱢᱤ ᱠᱷᱮᱛ ᱦᱟᱥᱟ ᱨᱮᱠᱚᱨᱰ ᱵᱟᱝ ᱦᱩᱭ ᱠᱟᱱ ᱛᱟᱦᱮᱱᱟ, ᱟᱵᱚ ᱦᱚᱲ ᱠᱚᱣᱟᱜ ᱡᱟᱦᱟᱸ ᱠᱤᱪᱷᱩᱴᱟ ᱥᱚᱢᱚᱥᱥᱟ ᱛᱟᱦᱮᱸ ᱠᱟᱱᱟ, ᱟᱫᱚ ᱚᱱᱟᱛᱮ ᱠᱤᱪᱷᱩ ᱫᱟᱞᱟᱞ ᱡᱚᱢᱤ ᱢᱟᱯᱷᱤᱭᱟ ᱦᱮᱡ ᱠᱟᱛᱮ ᱠᱚ ᱢᱮᱛᱟ ᱠᱚ ᱠᱟᱱᱟ, ᱱᱚᱣᱟ ᱫᱚ ᱟᱯᱮᱭᱟᱜ ᱯᱷᱚᱞᱥ ᱯᱟᱴᱴᱟ ᱠᱟᱱᱟ, ᱯᱷᱚᱞᱥ ᱱᱚᱣᱟ ᱠᱟᱜᱚᱡᱽ ᱠᱟᱱᱟ, ᱱᱚᱣᱟ ᱫᱚ ᱟᱯᱮ ᱫᱚ ᱵᱟᱯᱮ ᱧᱟᱢᱟ, ᱱᱚᱣᱟ ᱨᱮᱱᱟᱜ ᱨᱮᱠᱚᱨᱰ ᱵᱟᱝ ᱦᱩᱭᱩᱜᱼᱟ, ᱱᱚᱣᱟ ᱫᱚ ᱟᱯᱮ ᱪᱮᱫ ᱦᱚᱸ ᱵᱟᱯᱮ ᱧᱟᱢᱟ᱾ ᱟᱫᱚ ᱚᱱᱠᱟ ᱚᱠᱚᱭ ᱫᱚᱠᱚ ᱵᱚᱛᱚᱨ ᱦᱚᱪᱚ ᱠᱮᱫ ᱠᱚᱣᱟ, ᱚᱠᱚᱭ ᱫᱚ ᱠᱤᱪᱷᱩ ᱴᱟᱠᱟ ᱯᱚᱭᱥᱟ ᱨᱮᱱᱟᱜ ᱞᱳᱵᱷ ᱠᱚ ᱮᱢᱟᱜ ᱠᱚᱣᱟ᱾ ᱟᱫᱚ ᱚᱱᱮ ᱚᱱᱟ ᱴᱟᱠᱟ ᱯᱚᱭᱥᱟ ᱨᱮᱱᱟᱜ ᱞᱳᱵᱷ ᱮᱢ ᱠᱷᱟᱹᱛᱤᱨ ᱛᱮ ᱠᱤᱪᱷᱩ ᱠᱤᱪᱷᱩ ᱫᱚᱠᱚ ᱞᱟᱜᱟ ᱠᱮᱫ ᱠᱚᱣᱟ ᱮᱵᱚᱝ ᱥᱚᱢᱯᱩᱨᱱᱚ ᱚᱱᱟ 34.5 ᱵᱤᱜᱷᱟᱹ ᱡᱚᱢᱤ ᱩᱱᱠᱩ ᱥᱚᱵᱩᱡ ᱯᱚᱛᱨᱚ ᱧᱩᱛᱩᱢᱟᱱ ᱢᱤᱫ ᱚᱱᱟ ᱟᱵᱟᱥᱚᱱ ᱯᱨᱚᱠᱚᱞᱯᱚ ᱚᱱᱟᱭ ᱦᱟᱛᱟᱣ ᱠᱮᱫᱟ᱾ ᱡᱚᱵᱚᱨ ᱫᱚᱠᱷᱚᱞ ᱟᱠᱟᱫᱟ᱾ ᱟᱫᱚ ᱱᱤᱛ ᱠᱟᱛᱷᱟ ᱦᱩᱭᱩᱜ ᱠᱟᱱᱟ, ᱱᱩᱠᱩ ᱪᱮᱫ ᱠᱚ ᱢᱮᱱ ᱦᱚᱪᱚᱭᱮᱫᱟ? ᱦᱮᱸ, ᱚᱱᱟ ᱡᱚᱵᱚᱨ ᱫᱚᱠᱷᱚᱞ ᱠᱟᱛᱮ ᱚᱱᱟ ᱠᱤᱱᱛᱩ ᱟᱵᱟᱥᱚᱱ ᱛᱮᱭᱟᱨ ᱟᱠᱟᱱ ᱛᱟᱦᱮᱱᱟ᱾ ᱟᱞᱮ ᱡᱚᱠᱷᱚᱱ ᱠᱷᱚᱱ 2 ᱪᱟᱸᱫᱳ, 2.5 ᱪᱟᱸᱫᱳ ᱞᱟᱦᱟ ᱠᱷᱚᱱ ᱚᱱᱟ ᱢᱩᱵᱷᱢᱮᱱᱴ ᱞᱮ ᱮᱦᱚᱵ ᱠᱮᱫᱟ, ᱞᱟᱹᱲᱦᱟᱹᱭ ᱞᱮ ᱮᱦᱚᱵ ᱠᱮᱫᱟ, ᱚᱱᱟ DM office, SDO office, BLRO office, SDLRO office, ᱥᱟᱱᱟᱢ ᱡᱟᱭᱜᱟ ᱨᱮ ᱱᱚᱝᱠᱟ ᱞᱟᱹᱲᱦᱟᱹᱭ ᱠᱟᱛᱮ ᱚᱸᱰᱮ ᱜᱚᱛᱚ ᱯᱨᱟᱭ 1 ᱪᱟᱸᱫᱳ ᱦᱚᱭᱛᱳ ᱪᱟᱞᱟᱜ ᱠᱟᱱᱟ, ᱟᱹᱣᱨᱤ ᱦᱩᱭᱩᱜᱼᱟ᱾ ᱟᱫᱚ ᱱᱚᱣᱟ ᱟᱞᱮᱭᱟᱜ ᱟᱱᱫᱳᱞᱚᱱ ᱡᱳᱨ ᱛᱮ ᱚᱱᱟ ᱠᱤᱱᱛᱩ 34.5 ᱵᱤᱜᱷᱟᱹ ᱠᱷᱮᱛ ᱚᱱᱟ ᱱᱤᱛᱚᱝ ᱥᱚᱨᱠᱟᱨᱟᱜ 1 ᱱᱟᱢᱵᱟᱨ ᱠᱷᱚᱛᱤᱭᱟᱱ ᱨᱮ ᱦᱮᱡ ᱟᱠᱟᱱᱟ ᱮᱵᱚᱝ ᱚᱱᱟ 1 ᱱᱟᱢᱵᱟᱨ ᱠᱷᱚᱛᱤᱭᱟᱱ ᱨᱮ ᱦᱮᱡ ᱟᱠᱟᱱᱟ, ᱯᱷᱮᱥ ᱛᱮ ᱜᱷᱳᱥᱚᱱᱟ ᱟᱠᱟᱫᱟ᱾ ᱟᱫᱚ ᱱᱤᱛᱚᱝ ᱱᱩᱭ ᱮᱰᱤᱮᱢ ᱥᱟᱦᱮᱵᱽ ᱡᱟᱦᱟᱸᱭ ᱢᱮᱛᱟᱜ ᱞᱮᱭᱟ, ᱡᱮᱞᱟ ᱵᱷᱩᱢᱤ ᱮᱵᱚᱝ ᱵᱷᱩᱢᱤ ᱥᱚᱝᱥᱠᱟᱨ ᱟᱫᱷᱤᱠᱟᱨᱤᱠ ᱡᱟᱦᱟᱸᱭ, ᱩᱱᱤ ᱮᱰᱤᱮᱢ ᱮ ᱢᱮᱛᱟᱜ ᱞᱮᱭᱟ ᱡᱮ ᱱᱚᱣᱟ ᱟᱞᱮ ᱛᱩᱨᱚᱱᱛ, ᱟᱞᱮ ᱡᱮᱦᱮᱛᱩ ᱢᱚᱢᱚᱛᱟ ᱢᱩᱠᱷᱭᱚᱢᱚᱱᱛᱨᱤᱣᱟᱜ ᱱᱚᱝᱠᱟ ᱟᱫᱮᱥ ᱢᱮᱱᱟᱜᱼᱟ, ᱥᱚᱨᱠᱟᱨᱟᱜ ᱟᱫᱮᱥ ᱢᱮᱱᱟᱜᱼᱟ, ᱱᱚᱝᱠᱟ ᱞᱮᱠᱟ ᱦᱚᱲᱟᱜ ᱵᱮᱦᱟᱛ ᱡᱚᱢᱤ ᱡᱟᱦᱟᱸ ᱢᱮᱱᱟᱜ ᱟᱠᱟᱫᱟ, ᱚᱱᱟ ᱤᱢᱤᱰᱤᱭᱮᱴ ᱨᱩᱣᱟᱹᱲ ᱠᱟᱛᱟ ᱠᱚ ᱦᱩᱭᱩᱜᱼᱟ᱾ ᱚᱱᱟ ᱥᱟᱶᱛᱮ ᱥᱚᱨᱠᱟᱨᱟᱜ ᱡᱚᱢᱤ ᱡᱟᱦᱟᱸᱭ ᱠᱚ ᱵᱮᱫᱚᱠᱷᱚᱞ ᱟᱠᱟᱫᱟ, ᱚᱱᱟ ᱦᱚᱸ ᱠᱤᱱᱛᱩ ᱨᱩᱣᱟᱹᱲ ᱦᱩᱭᱩᱜᱼᱟ᱾ ᱟᱫᱚ ᱱᱤᱛᱚᱝ ᱮ ᱢᱮᱛᱟᱜ ᱞᱮᱭᱟ, ᱟᱞᱮ ᱡᱚᱠᱷᱚᱱ ᱯᱨᱚᱥᱮᱥ ᱞᱮ ᱦᱟᱛᱟᱣ ᱟᱠᱟᱫᱟ ᱮᱵᱚᱝ ᱟᱞᱮ ᱡᱚᱠᱷᱚᱱ 1 ᱱᱟᱢᱵᱟᱨ ᱠᱷᱚᱛᱤᱭᱟᱱ ᱨᱮ ᱚᱱᱟ 34.5 ᱵᱤᱜᱷᱟᱹ ᱡᱟᱭᱜᱟ ᱞᱮ ᱟᱹᱜᱩ ᱟᱠᱟᱫᱟ, ᱟᱯᱮ ᱱᱟᱥᱮᱭᱟᱜ ᱛᱷᱚᱲᱟ ᱤᱭᱟᱹᱭ ᱛᱟᱵᱚᱱ ᱯᱮ, ᱫᱷᱳᱨᱡᱚ ᱫᱚᱦᱚᱭ ᱛᱟᱵᱚᱱ ᱯᱮ᱾ ᱟᱵᱚ ᱚᱱᱟ ᱡᱟᱥᱴ 25 ᱛᱷᱮᱠᱮ 1 ᱪᱟᱸᱫᱳ ᱵᱷᱤᱛᱨᱤ ᱨᱮ ᱯᱨᱚᱥᱮᱥ ᱢᱮᱱᱟᱜ ᱟᱠᱟᱫᱟ, ᱱᱤᱨᱫᱤᱥᱴᱚ ᱯᱨᱚᱥᱮᱥ, ᱡᱮᱦᱮᱛᱩ ᱚᱱᱟ ᱟᱪᱠᱟ ᱜᱮ ᱵᱷᱮᱥᱴ ᱠᱟᱱᱟ, ᱩᱱᱠᱩᱣᱟᱜ ᱨᱮᱠᱚᱨᱰ ᱛᱟᱦᱮᱸ ᱠᱟᱱᱟ, ᱵᱷᱮᱥᱴ ᱜᱷᱳᱥᱚᱱᱟ ᱦᱩᱭ ᱠᱟᱱᱟ᱾ ᱟᱫᱚ ᱚᱱᱟ ᱠᱷᱟᱹᱛᱤᱨ ᱛᱮ ᱱᱤᱛᱚᱝ ᱡᱮ ᱥᱚᱢᱚᱭᱮ ᱠᱚᱭ ᱟᱠᱟᱫᱟ ᱡᱮ ᱚᱵᱚᱥᱥᱳᱭ ᱟᱯᱮᱭᱟᱜ ᱠᱟᱛᱷᱟ ᱞᱮ ᱟᱸᱡᱚᱢ ᱮᱫᱟ ᱮᱵᱚᱝ ᱟᱯᱮᱭᱟᱜ ᱠᱟᱛᱷᱟ ᱞᱮᱠᱟ ᱚᱱᱠᱟ ᱛᱤᱱᱟᱹᱜ ᱯᱟᱴᱴᱟ ᱛᱤᱱᱟᱹᱜ ᱨᱮᱠᱚᱨᱰ ᱢᱮᱱᱟᱜ ᱟᱠᱟᱫ, ᱚᱱᱟ ᱠᱷᱮᱛ ᱦᱟᱥᱟ ᱟᱯᱮ ᱯᱮ ᱨᱩᱣᱟᱹᱲ ᱧᱟᱢᱟ᱾ ᱛᱚᱵᱮ ᱛᱷᱚᱲᱟ ᱜᱟᱱ ᱥᱚᱢᱚᱭ ᱞᱟᱜᱟᱜᱼᱟ, ᱠᱤᱪᱷᱩ ᱫᱤᱱ ᱚᱱᱟ ᱫᱷᱳᱨᱡᱚ ᱫᱚᱦᱚᱭ ᱯᱮ᱾ ᱟᱨ ᱡᱩᱫᱤ ᱟᱞᱮ ᱞᱮ ᱢᱮᱱ ᱠᱟᱫᱟ ᱡᱩᱫᱤ ᱢᱤᱫ ᱪᱟᱸᱫᱚ ᱵᱷᱤᱛᱨᱤ ᱨᱮ ᱵᱟᱝ ᱦᱩᱭᱩᱜ ᱠᱟᱱᱟ, ᱵᱟᱝ ᱨᱮᱠᱚᱨᱰᱚᱜ ᱠᱟᱱᱟ ᱟᱞᱮ ᱧᱩᱛᱩᱢ ᱨᱮ, ᱛᱟᱦᱚᱞᱮ ᱠᱷᱟᱱ ᱫᱚ ᱟᱞᱮ ᱫᱚ ᱟᱹᱰᱤ ᱢᱟᱨᱟᱝ ᱢᱟᱨᱟᱝ ᱞᱟᱹᱲᱦᱟᱹᱭ ᱟᱨᱦᱚᱸ ᱟᱱᱫᱳᱞᱚᱱ ᱞᱮ ᱛᱮᱭᱟᱨᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱵᱚ ᱵᱚᱱ ᱟᱸᱡᱚᱢ ᱠᱮᱫᱟ ᱢᱟᱱᱚᱛᱟᱱ ᱥᱤᱵᱩ ᱥᱚᱨᱮᱱ ᱜᱚᱢᱠᱮ, ᱚᱱᱚᱞᱤᱭᱟᱹ ᱢᱟᱦᱟᱥᱚᱭ, ᱱᱩᱭᱮ ᱞᱟᱹᱭ ᱠᱮᱜᱼᱟ ᱡᱮ ᱱᱚᱣᱟ ᱡᱚᱢᱤ, ᱱᱚᱰᱮᱱᱟᱜ ᱡᱚᱢᱤ ᱫᱚ ᱩᱱᱠᱩ ᱠᱚ ᱨᱩᱣᱟᱹᱲ ᱧᱟᱢᱟ᱾ ᱱᱚᱰᱮ ᱮᱰᱤᱮᱢ ᱴᱷᱮᱱ ᱥᱮ ᱰᱤᱮᱞᱟᱨᱳ ᱴᱷᱮᱱ ᱦᱮᱡ ᱠᱟᱛᱮ ᱱᱚᱣᱟ ᱠᱟᱛᱷᱟ ᱱᱩᱠᱩ ᱯᱨᱚᱛᱤᱥᱨᱩᱛᱤ ᱠᱚ ᱧᱟᱢ ᱠᱮᱫᱟ᱾ ᱮᱨᱯᱚᱨ ᱧᱮᱞ ᱨᱮᱱᱟᱜ ᱠᱟᱛᱷᱟ ᱫᱚ ᱱᱤᱭᱟᱹ ᱠᱟᱱᱟ ᱡᱮ ᱛᱤᱥ ᱠᱚᱛᱮ ᱚᱸᱰᱮ ᱚᱱᱟ ᱡᱚᱢᱤ ᱠᱚ ᱨᱩᱣᱟᱹᱲ ᱧᱟᱢ ᱮᱫᱟ, ᱩᱱᱠᱩ ᱡᱚᱢᱤ ᱦᱟᱨᱟ ᱠᱚ ᱛᱤᱥ ᱠᱚᱛᱮ ᱠᱚ ᱡᱚᱢᱤ ᱠᱚ ᱨᱩᱣᱟᱹᱲ ᱧᱟᱢ ᱮᱫᱟ᱾ ᱢᱟ ᱮᱱᱠᱷᱟᱱ ᱥᱟᱱᱟᱢ ᱜᱮ ᱱᱤᱛ ᱞᱮᱠᱟ ᱫᱚ ᱡᱚᱦᱟᱨ ᱜᱮ᱾